ᱛᱚᱵᱮ ᱱᱚᱰᱮ ᱢᱤᱫᱴᱟᱝ ᱢᱟᱨᱟᱝᱵᱟ ᱞᱮ ᱧᱟᱢ ᱠᱟᱫᱮᱭᱟ, ᱟᱨ ᱱᱚᱣᱟ ᱠᱮᱢᱯᱟᱥ ᱵᱷᱤᱛᱨᱤ ᱨᱮ ᱡᱟᱦᱟᱸ ᱛᱤᱱᱟᱹᱜ ᱜᱮ ᱵᱮᱱᱟᱣ ᱟᱠᱟᱱ ᱡᱟᱦᱟᱸ ᱡᱟᱦᱟᱸ ᱴᱷᱟᱹᱭ ᱢᱮᱱᱟᱜᱼᱟ, ᱛᱷᱟᱱ ᱠᱚ ᱢᱮᱱᱟᱜᱼᱟ, ᱛᱚ ᱚᱱᱟ ᱵᱟᱵᱚᱛ ᱨᱮ ᱢᱤᱫ ᱵᱟᱨ ᱴᱷᱟᱹᱭ ᱠᱚ ᱧᱮᱞ ᱩᱨᱩᱢ ᱞᱟᱹᱜᱤᱫ, ᱪᱮᱫᱟᱜ ᱛᱮ ᱟᱞᱮ ᱵᱟᱞᱮ ᱩᱨᱩᱢ ᱫᱟᱲᱮᱭᱟᱜ ᱠᱟᱱᱟ ᱚᱠᱟᱴᱟᱜ ᱫᱚ ᱚᱠᱟᱴᱟᱜ ᱴᱷᱟᱹᱭ ᱠᱟᱱᱟ, ᱛᱚ ᱚᱱᱟ ᱩᱨᱩᱢ ᱞᱟᱹᱜᱤᱫ ᱢᱟᱨᱟᱝᱵᱟ ᱞᱮ ᱧᱟᱢ ᱠᱮᱫᱮᱭᱟ, ᱱᱩᱭ ᱟᱹᱭᱩᱨ ᱟᱹᱪᱩᱨ ᱵᱚᱱᱟ᱾ ᱛᱚ ᱢᱟᱲᱟᱝ ᱨᱮ ᱟᱭᱟᱜ ᱧᱩᱛᱩᱢ ᱵᱚᱱ ᱠᱩᱞᱤ ᱞᱮᱜᱮ᱾ ᱢᱟᱨᱟᱝᱵᱟ, ᱟᱢᱟᱜ ᱧᱩᱛᱩᱢ ᱪᱮᱫ? ᱡᱚᱦᱚᱱ ᱥᱚᱨᱮᱱ᱾ ᱟᱛᱳ ᱫᱚ? ᱫᱚᱠᱠᱷᱤᱱ ᱥᱚᱦᱚᱨ᱾ ᱚᱱᱟ ᱫᱚ ᱚᱠᱟ? ᱵᱟᱝᱜᱟᱞ ᱯᱟᱲᱟᱜ ᱠᱟᱱ ᱛᱟᱞᱮᱭᱟ, ᱢᱟᱞᱫᱟ ᱡᱮᱞᱟ᱾ ᱟᱪᱪᱷᱟ, ᱢᱟᱞᱫᱟ ᱠᱷᱚᱱ ᱯᱮ ᱦᱮᱡ ᱠᱟᱱᱟ ᱥᱮ ᱵᱟᱝ? ᱛᱚ ᱢᱟᱞᱫᱟ ᱠᱷᱚᱱ ᱱᱚᱝᱠᱟ ᱜᱮ ᱟᱭᱢᱟ ᱟᱭᱢᱟ ᱦᱚᱲ ᱯᱮ ᱦᱮᱡ ᱠᱟᱱᱟ? ᱟᱭᱢᱟ ᱟᱭᱢᱟ ᱦᱚᱲ ᱠᱚ ᱦᱮᱡ ᱠᱟᱱᱟ, ᱢᱟᱞᱫᱟ ᱠᱷᱚᱱ ᱠᱚ ᱦᱮᱡ ᱠᱟᱱᱟ, ᱦᱟᱱᱛᱮ ᱟᱥᱟᱢ, ᱱᱮᱯᱟᱞ ᱠᱷᱚᱱ ᱠᱚ ᱦᱮᱡ ᱠᱟᱱᱟ᱾ ᱢᱟᱱᱮ ᱛᱤᱱᱟᱹᱜ ᱛᱮ ᱦᱚᱲ ᱦᱚᱯᱚᱱ ᱢᱮᱱᱟᱜ ᱵᱚᱱᱟ ᱞᱟᱜᱽᱵᱷᱟᱜᱽ ᱡᱚᱛᱚ᱾ ᱦᱮᱸ, ᱛᱚᱵᱮ ᱫᱮᱞᱟ ᱫᱮᱞᱟ ᱧᱮᱞ ᱟᱹᱪᱩ ᱞᱮᱢ ᱚᱠᱟ ᱚᱠᱟᱴᱟᱜ ᱫᱚ ᱪᱮᱫ ᱠᱟᱱᱟ᱾ ᱛᱚ ᱪᱮᱫ ᱞᱮᱠᱟ ᱱᱚᱰᱮ ᱯᱮ ᱧᱮᱞ ᱧᱟᱢ ᱮᱫᱟ ᱥᱟᱢᱟᱝ ᱥᱮ, ᱟᱨ ᱱᱚᱰᱮ ᱢᱤᱫᱴᱟᱝ ᱟᱹᱰᱤ ᱢᱚᱡᱽ ᱵᱩᱥᱩᱵ ᱛᱮ ᱫᱟᱵ ᱠᱟᱱᱟ, ᱥᱮ ᱟᱵᱚ ᱟᱹᱫᱤᱵᱟᱹᱥᱤᱭᱟᱜ ᱚᱠᱟ ᱟᱹᱨᱤᱪᱟᱹᱞᱤ ᱠᱟᱱ ᱛᱟᱵᱚᱱᱟ ᱚᱱᱟ ᱧᱮᱞ ᱧᱟᱢᱚᱜ ᱠᱟᱱᱟ᱾ ᱱᱚᱣᱟ ᱫᱚ ᱪᱮᱫ ᱛᱷᱟᱱ ᱯᱟᱲᱟᱜ ᱠᱟᱱᱟ? ᱦᱩᱭᱩᱜ ᱠᱟᱱᱟ ᱢᱟᱹᱡᱷᱤ ᱛᱷᱟᱱ᱾ ᱱᱚᱣᱟ ᱫᱚ ᱢᱟᱹᱡᱷᱤ ᱛᱷᱟᱱ ᱥᱮ ᱵᱟᱝ? ᱛᱚ ᱱᱚᱰᱮ ᱫᱚ ᱵᱚᱸᱜᱟ ᱵᱩᱨᱩ ᱦᱩᱭᱱᱟ ᱥᱮ? ᱢᱮᱱᱟᱜ ᱠᱚᱣᱟ ᱱᱚᱰᱮ᱾ ᱦᱮᱸ, ᱦᱮᱸ᱾ ᱢᱩᱪᱟᱹᱫ ᱨᱮᱫᱚ ᱢᱮᱱᱟᱭᱟ ᱢᱟᱨᱟᱝ ᱵᱩᱨᱩ ᱯᱨᱚᱛᱷᱚᱢ ᱨᱮᱫᱚ, ᱤᱱᱟᱹ ᱠᱟᱛᱮ ᱢᱟᱹᱡᱷᱤ ᱦᱟᱲᱟᱢ, ᱤᱱᱟᱹ ᱠᱟᱛᱮ ᱢᱟᱹᱡᱷᱤ ᱵᱩᱲᱦᱤ᱾ ᱦᱮᱸ᱾ ᱛᱚ ᱫᱮᱞᱟ ᱟᱨᱦᱚᱸ ᱞᱟᱦᱟ ᱥᱮᱫ ᱵᱚᱱ ᱧᱮᱞ ᱞᱮᱜᱮ᱾ ᱛᱚ ᱫᱮᱞᱟ ᱱᱤᱛᱚᱜ ᱞᱟᱦᱟᱱᱟᱜ ᱵᱚᱱ ᱧᱮᱞ ᱞᱮᱜᱮ, ᱞᱟᱦᱟ ᱥᱮᱫ ᱱᱟᱥᱮᱭᱟᱜ ᱠᱮᱢᱮᱨᱟᱢᱮᱱ ᱤᱧ ᱢᱮᱛᱟᱭᱟ ᱧᱮᱞ ᱦᱚᱪᱚ ᱵᱚᱱᱟ᱾ ᱦᱮᱸ, ᱫᱮᱞᱟ᱾ ᱛᱚ ᱦᱟᱱᱟ ᱱᱟᱠᱷᱟᱜ ᱢᱮ᱾ ᱦᱮᱸ, ᱱᱚᱣᱟ ᱵᱟᱵᱚᱛ ᱨᱮ ᱱᱟᱥᱮᱭᱟᱜ ᱮᱢ ᱞᱟᱹᱭᱟ᱾ ᱱᱚᱣᱟ ᱫᱚ ᱦᱩᱭᱩᱜ ᱠᱟᱱᱟ ᱡᱟᱦᱮᱨ ᱛᱷᱟᱱ᱾ ᱡᱟᱦᱮᱨ ᱛᱷᱟᱱ ᱨᱮ ᱵᱚᱸᱜᱟ ᱵᱩᱨᱩ ᱢᱮᱱᱟᱜ ᱠᱚᱣᱟ᱾ ᱟᱪᱪᱷᱟᱢ ᱞᱟᱹᱭ ᱠᱮᱭᱟ ᱚᱠᱚᱭ ᱚᱠᱚᱭ ᱠᱚᱵᱚᱱ ᱫᱮᱵᱟ ᱥᱮᱵᱟ ᱠᱚ ᱠᱟᱱᱟ ᱡᱟᱦᱮᱨ ᱛᱷᱟᱱ ᱨᱮ? ᱡᱟᱦᱮᱨ ᱛᱷᱟᱱ ᱨᱮᱵᱚᱱ ᱫᱮᱵᱟ ᱠᱚ ᱠᱟᱱᱟ ᱱᱩᱭ ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱟᱨ ᱱᱚᱣᱟ ᱢᱩᱪᱟᱹᱫ ᱨᱮᱫᱚ ᱯᱤᱞᱪᱩ ᱦᱟᱲᱟᱢ ᱯᱤᱞᱪᱩ ᱵᱩᱲᱦᱤ, ᱟᱨ ᱢᱩᱪᱟᱹᱫ ᱩᱛᱟᱹᱨ ᱫᱚ ᱦᱟᱱᱮ ᱢᱟᱨᱟᱝ ᱵᱩᱨᱩ᱾ ᱢᱟᱱᱮ ᱱᱚᱰᱮ ᱠᱷᱚᱡ ᱮᱢ ᱧᱮᱞ ᱩᱨᱩᱢ ᱫᱟᱲᱮᱭᱟᱭᱟ, ᱦᱟᱝ? ᱛᱚ ᱱᱚᱣᱟ ᱢᱩᱪᱟᱹᱫ ᱨᱮᱱ ᱫᱚ ᱚᱠᱚᱭ ᱦᱩᱭᱩᱜ ᱠᱟᱱᱟ? ᱡᱟᱦᱮᱨ ᱮᱨᱟ, ᱤᱱᱟᱹ ᱠᱟᱛᱮ ᱜᱚᱸᱥᱟᱭ ᱮᱨᱟ, ᱟᱨ ᱤᱱᱟᱹ ᱠᱟᱛᱮ ᱦᱟᱱᱮ ᱫᱚ ᱢᱚᱬᱮ ᱠᱚ ᱛᱩᱨᱩᱭ ᱠᱚ᱾ ᱟᱪᱪᱷᱟ, ᱟᱪᱪᱷᱟ᱾ ᱨᱮᱜᱮ ᱢᱚᱬᱮ ᱠᱚ ᱛᱩᱨᱩᱭ ᱠᱚ᱾ ᱦᱮᱸ, ᱦᱮᱸ, ᱟᱨ ᱦᱟᱱᱛᱮ ᱵᱟᱨᱭᱟ ᱦᱟᱱᱛᱮ ᱨᱮ ᱢᱮᱱᱟᱜ ᱠᱤᱱᱟᱹ ᱯᱤᱞᱪᱩ ᱦᱟᱲᱟᱢ ᱯᱤᱞᱪᱩ ᱵᱩᱲᱦᱤ ᱟᱨ ᱢᱟᱨᱟᱝ ᱵᱩᱨᱩ᱾ ᱪᱚᱞᱚ ᱴᱷᱤᱠ ᱜᱮᱭᱟ, ᱫᱮᱞᱟ ᱟᱨᱦᱚᱸ ᱞᱟᱦᱟ ᱥᱮᱫ ᱵᱚᱱ ᱧᱮᱞ ᱞᱮᱜᱮ᱾ ᱟᱨ ᱱᱤᱛᱚᱜ ᱛᱤᱱᱟᱹᱜ ᱡᱟᱭᱜᱟ ᱵᱟᱵᱚᱱ ᱯᱩᱨᱟᱹᱣ ᱠᱟᱜ, ᱱᱚᱰᱮ ᱢᱤᱫᱴᱟᱝ ᱢᱮᱱᱟᱜᱼᱟ᱾ ᱚ, ᱟᱪᱪᱷᱟ, ᱱᱚᱣᱟ ᱫᱚ ᱢᱟᱹᱡᱷᱤ ᱛᱷᱟᱱ ᱢᱮᱱ ᱫᱟᱲᱮ ᱠᱮᱭᱟ ᱵᱚᱱ, ᱫᱤᱥᱚᱢ ᱨᱮᱱ ᱦᱚᱲ ᱵᱚᱱ ᱡᱟᱨᱣᱟ ᱟᱠᱟᱱ ᱠᱷᱟᱡ ᱫᱚ ᱫᱤᱥᱚᱢ ᱢᱟᱹᱡᱷᱤ ᱛᱷᱟᱱ ᱦᱚᱸᱵᱚᱱ ᱢᱮᱱ ᱫᱟᱲᱮᱭᱟᱜᱼᱟ᱾ ᱦᱮᱸ, ᱫᱤᱥᱚᱢ ᱢᱟᱹᱡᱷᱤ ᱛᱷᱟᱱ ᱠᱟᱱᱟ᱾ ᱦᱮᱸ, ᱛᱚ ᱱᱚᱰᱮ ᱱᱟᱥᱮᱭᱟᱜ ᱵᱚᱱ ᱡᱤᱨᱟᱹᱜᱼᱟ, ᱱᱚᱰᱮ ᱵᱚᱱ ᱧᱮᱞ ᱵᱟᱲᱟ ᱞᱮᱜᱮ᱾ ᱟᱨ ᱱᱚᱰᱮ ᱚᱠᱚᱭ ᱚᱠᱚᱭ ᱵᱚᱱ ᱫᱮᱵᱟ ᱥᱮᱵᱟ ᱟᱠᱚ ᱠᱟᱱᱟ, ᱥᱮ ᱚᱱᱟ ᱵᱟᱵᱚᱛ ᱨᱮ ᱵᱚᱱ ᱫᱮᱵᱟ ᱥᱮᱵᱟ ᱟᱠᱚ ᱠᱟᱱᱟ ᱵᱚᱱ᱾ ᱯᱨᱚᱛᱷᱚᱢ ᱨᱮᱫᱚ ᱧᱩᱢᱩᱜ ᱠᱟᱱᱟ ᱢᱟᱨᱟᱝ ᱵᱩᱨᱩ ᱢᱟᱹᱡᱷᱤ ᱛᱷᱟᱱ ᱨᱮᱫᱚ, ᱤᱱᱟᱹ ᱠᱟᱛᱮ ᱧᱩᱢᱩᱜ ᱠᱟᱱᱟ ᱢᱟᱹᱡᱷᱤ ᱦᱟᱲᱟᱢ ᱢᱟᱹᱡᱷᱤ ᱵᱩᱲᱦᱤ᱾ ᱱᱚᱣᱟ ᱫᱚ ᱱᱚᱰᱮ ᱵᱚᱱ ᱫᱮᱵᱟ ᱥᱮᱵᱟᱭᱮᱫᱟ, ᱫᱤᱥᱚᱢ ᱢᱟᱹᱡᱷᱤ ᱛᱷᱟᱱ ᱠᱟᱱᱟ ᱱᱚᱣᱟ ᱫᱚ᱾ ᱵᱩᱡᱷᱟᱹᱣ? ᱡᱚᱛᱚ ᱦᱚᱲ ᱠᱚ ᱫᱮᱵᱟ ᱥᱮᱵᱟ ᱫᱟᱲᱮᱭᱟᱜᱼᱟ᱾ ᱢᱟᱱᱮ ᱟᱵᱚ ᱵᱤᱱᱟᱹ ᱢᱟᱨᱟᱝ ᱵᱩᱨᱩ ᱦᱚᱲ ᱦᱚᱸᱠᱚ ᱵᱚᱞᱚ ᱫᱟᱲᱮ ᱠᱟᱛᱮ ᱠᱚ ᱥᱮᱵᱟ ᱫᱟᱲᱮᱭᱟᱜᱼᱟ᱾ ᱥᱮᱵᱟ ᱫᱟᱲᱮᱭᱟᱜᱼᱟ᱾ ᱦᱳᱭ, ᱟᱵᱚ ᱵᱤᱱᱫᱤᱱ ᱦᱚᱲ᱾ ᱦᱮᱸ, ᱦᱮᱸ᱾ ᱡᱚᱛᱚ ᱠᱚ ᱥᱮᱵᱟ ᱫᱟᱲᱮᱭᱟᱜᱼᱟ᱾ ᱪᱚᱞᱚ, ᱟᱨᱦᱚᱸ ᱞᱟᱦᱟ ᱥᱮᱫ ᱱᱟᱥᱮᱭᱟᱜ ᱵᱚᱱ ᱪᱟᱞᱟᱣ ᱞᱮᱱ ᱜᱮ᱾ ᱢᱤᱫᱴᱟᱝ ᱯᱟᱥᱮᱡ ᱵᱚᱱ ᱥᱟᱨᱮᱡ ᱟᱠᱟᱫᱟ᱾ ᱚᱱᱟ ᱦᱚᱸ ᱢᱟᱹᱡᱷᱤ ᱛᱷᱟᱱ ᱠᱟᱱ ᱜᱮᱭᱟ᱾ ᱚᱱᱟ ᱦᱚᱸ ᱢᱟᱹᱡᱷᱤ ᱛᱷᱟᱱ ᱠᱟᱱ ᱜᱮᱭᱟ᱾ ᱚᱱᱟ ᱦᱚᱸ ᱢᱟᱹᱡᱷᱤ ᱛᱷᱟᱱ ᱠᱟᱱ ᱜᱮᱭᱟ᱾ ᱟᱫᱚ ᱵᱟᱵᱟᱨ ᱜᱚᱴᱮᱡ ᱢᱟᱹᱡᱷᱤ ᱛᱷᱟᱱ ᱫᱚ ᱪᱮᱫ ᱞᱟᱹᱜᱤᱫ? ᱫᱚ ᱦᱩᱭᱩᱜ ᱠᱟᱱᱟ ᱱᱚᱰᱮ ᱡᱮ ᱟᱞᱮ ᱞᱮ ᱥᱮᱵᱟ ᱟᱹᱜᱩ ᱠᱮᱫ ᱦᱟᱱᱟ ᱢᱟᱹᱡᱷᱤ ᱛᱷᱟᱱ ᱴᱷᱮᱡ ᱠᱷᱚᱱ᱾ ᱦᱮᱸ᱾ ᱱᱚᱣᱟ ᱫᱚ ᱜᱟᱯᱟ ᱟᱞᱮ ᱞᱮ ᱠᱚ ᱵᱤᱫᱟᱹ ᱞᱮᱭᱟ, ᱵᱤᱫᱟᱹᱜ ᱥᱚᱢᱚᱭ ᱢᱟᱹᱡᱷᱤ ᱛᱷᱟᱱ ᱨᱮᱞᱮ ᱥᱮᱵᱟ ᱠᱟᱛᱮ ᱞᱮ, ᱢᱟᱹᱡᱷᱤ ᱛᱷᱟᱱ ᱨᱮ ᱥᱮᱵᱟ ᱠᱟᱛᱮ, ᱡᱟᱦᱮᱨ ᱛᱷᱟᱱ ᱨᱮ ᱥᱮᱵᱟ ᱠᱟᱛᱮ ᱵᱤᱫᱟᱹᱭ ᱮᱢᱟᱣᱟᱞᱮᱭᱟ᱾ ᱢᱟᱱᱮ ᱜᱟᱯᱟ ᱥᱮᱫ? ᱜᱟᱯᱟ ᱥᱮᱫ ᱜᱩᱨᱩ ᱵᱟᱵᱟ ᱵᱤᱫᱟᱹᱭ ᱮᱢᱟᱣᱟᱞᱮᱭᱟ᱾ ᱟᱵᱚᱨᱮᱱ ᱵᱤᱨ ᱵᱟᱹᱠᱰᱩ ᱢᱟᱨᱰᱤ, ᱚᱵᱷᱤᱨᱟᱢ ᱢᱟᱨᱰᱤ ᱩᱱᱠᱤᱱ ᱠᱤᱱ ᱮᱢᱟ ᱵᱚᱱᱟ ᱵᱤᱫᱟᱹᱭ ᱜᱟᱯᱟ᱾ ᱴᱷᱤᱠ ᱜᱮᱭᱟ, ᱫᱮᱞᱟ ᱚᱸᱰᱮ ᱜᱮ ᱪᱟᱞᱟᱣ ᱠᱟᱛᱮ ᱵᱚᱱ ᱧᱮᱞ ᱞᱮᱜᱮ, ᱤᱥᱠᱮ ᱵᱟᱫ ᱵᱚᱱ ᱜᱟᱞᱢᱟᱨᱟᱣᱟ᱾ ᱟᱨ ᱨᱟᱹᱥᱠᱟᱹ ᱵᱩᱡᱷᱟᱹᱜ ᱠᱟᱱᱟ ᱛᱮᱦᱮᱧ ᱡᱮ ᱟᱵᱚᱨᱮᱱ ᱚᱠᱟ, ᱟᱵᱚᱣᱟᱜ ᱚᱠᱟ ᱢᱟᱨᱮ ᱫᱷᱚᱨᱚᱢ ᱠᱟᱱᱟ, ᱥᱮ ᱱᱤᱛ ᱢᱟ ᱟᱭᱢᱟ ᱟᱭᱢᱟ ᱫᱷᱚᱨᱚᱢ ᱟᱹᱫᱤᱵᱟᱹᱥᱤ ᱵᱚᱱ ᱯᱟᱸᱡᱟᱣ ᱠᱟᱜᱼᱟ, ᱪᱷᱤᱧ ᱪᱷᱟᱹᱛᱩᱨ ᱪᱟᱵᱟᱣ ᱠᱟᱱᱟ ᱵᱚᱱ᱾ ᱛᱚ ᱨᱟᱹᱥᱠᱟᱹ ᱵᱩᱡᱷᱟᱹᱜ ᱠᱟᱱᱟ ᱛᱮᱦᱮᱧ ᱠᱚᱢ ᱥᱮ ᱠᱚᱢ ᱱᱚᱣᱟ ᱫᱷᱚᱨᱚᱢ ᱨᱮᱦᱚᱸ ᱱᱚᱜᱼᱚᱭ ᱱᱤᱱᱟᱹᱜ ᱜᱟᱱ ᱦᱚᱲ ᱢᱮᱱᱟᱜ ᱵᱚᱱᱟ, ᱥᱮ ᱟᱵᱚᱣᱟᱜ ᱚᱠᱟ ᱟᱹᱨᱤᱪᱟᱹᱞᱤ ᱨᱮ ᱢᱮᱱᱟᱜ ᱚᱱᱟ ᱡᱤᱱᱤᱥ ᱛᱮᱦᱮᱧ ᱦᱚᱸᱵᱚᱱ ᱫᱤᱥᱟᱹᱭᱮᱫ ᱜᱮᱭᱟ ᱟᱨ ᱵᱟᱧᱪᱟᱣ ᱨᱮᱵᱚᱱ ᱫᱚᱦᱚ ᱟᱠᱟᱫ, ᱱᱚᱝᱠᱟ ᱜᱮᱵᱚᱱ ᱫᱚᱦᱚᱭᱟ᱾ ᱱᱚᱣᱟ ᱫᱚ ᱟᱵᱚ ᱫᱚ ᱟᱥᱚᱞ ᱟᱵᱚ ᱵᱤᱱᱫᱤᱱ ᱫᱷᱚᱨᱚᱢ ᱠᱟᱱ ᱛᱟᱵᱚᱱᱟ᱾ ᱱᱚᱣᱟ ᱫᱚ ᱟᱵᱚ ᱡᱟᱦᱟᱱᱟᱜ ᱫᱚ ᱵᱟᱝ ᱠᱟᱱᱟ, ᱵᱤᱫᱤᱱ ᱫᱷᱚᱨᱚᱢ ᱠᱟᱱ ᱛᱟᱵᱚᱱᱟ᱾ ᱛᱚ ᱪᱚᱞᱚ, ᱱᱚᱣᱟ ᱦᱚᱸ ᱢᱤᱫᱴᱟᱝ ᱢᱟᱹᱡᱷᱤ ᱛᱷᱟᱱ᱾ ᱱᱚᱣᱟ ᱦᱚᱸ ᱢᱤᱫᱴᱟᱝ ᱢᱟᱹᱡᱷᱤ ᱛᱷᱟᱱ ᱠᱟᱱ ᱜᱮᱭᱟ᱾ ᱱᱚᱣᱟ ᱫᱚ ᱯᱮᱭᱟ ᱢᱟᱹᱡᱷᱤ ᱛᱷᱟᱱ ᱵᱮᱱᱟᱣ ᱠᱟᱱᱟ᱾ ᱡᱮ ᱜᱟᱯᱟ ᱟᱵᱚ ᱵᱚᱱ ᱯᱩᱡᱟᱹᱭᱟ, ᱡᱮ ᱯᱩᱡᱟᱹ ᱥᱮᱵᱟ ᱠᱟᱛᱮ ᱵᱚᱱ ᱪᱟᱞᱟᱜᱼᱟ, ᱟᱵᱚ ᱱᱚᱰᱮ ᱵᱚᱱ ᱥᱮᱵᱟᱭᱟ, ᱟᱵᱚ ᱢᱟᱹᱡᱷᱤ ᱛᱷᱟᱱ ᱨᱮᱵᱚᱱ ᱥᱮᱵᱟᱭᱟ, ᱤᱱᱟᱹ ᱠᱟᱛᱮ ᱤᱥᱠᱮ ᱵᱟᱫ ᱵᱚᱱ ᱥᱮᱵᱟᱭᱟ ᱡᱟᱦᱮᱨ ᱛᱷᱟᱱ ᱨᱮ᱾ ᱦᱮᱸ᱾ ᱤᱱᱟᱹ ᱛᱷᱟᱱ ᱯᱩᱡᱟᱹ ᱠᱟᱛᱮ ᱟᱵᱚ ᱵᱟᱵᱟᱭ ᱵᱤᱫᱟᱹᱭ ᱮᱢᱟ ᱵᱚᱱᱟ᱾ ᱢᱟᱨᱟᱝ ᱵᱟ, ᱟᱢ ᱱᱟᱥᱮᱭᱟᱜ ᱱᱚᱛᱮ ᱧᱚᱜ ᱢᱮ᱾ ᱟᱵᱮᱱ ᱵᱟᱜᱮ ᱴᱷᱤᱠ ᱵᱮᱱ ᱞᱟᱹᱭ᱾ ᱧᱟᱯᱟᱢ ᱞᱮᱱᱠᱷᱟᱱ ᱢᱟᱲᱟᱝ ᱪᱮᱫ ᱞᱮᱠᱟ ᱯᱮ ᱡᱚᱦᱟᱨ ᱡᱚᱝᱟᱜ ᱠᱟᱱᱟ? ᱪᱮᱫ ᱞᱮᱠᱟ ᱵᱚᱱ ᱨᱚᱲ ᱠᱮᱭᱟ? ᱟᱵᱚ ᱫᱚ ᱚᱱᱮ ᱡᱮ ᱱᱚᱣᱟ ᱰᱟᱦᱟᱨ ᱞᱮ ᱵᱚᱞᱚ ᱟᱠᱟᱱ ᱛᱮ ᱢᱟᱨᱟᱝ ᱵᱩᱨᱩ, ᱡᱮ ᱟᱵᱚ ᱵᱚᱱ ᱧᱟᱯᱟᱢ ᱞᱮᱱᱠᱷᱟᱱ ᱫᱚ ᱢᱟᱱᱮ ᱡᱤᱭᱟᱹᱱ ᱢᱟᱨᱟᱝ ᱵᱩᱨᱩ ᱵᱚᱱ ᱨᱚᱲ, ᱡᱤᱭᱟᱹᱱ ᱢᱟᱨᱟᱝ ᱵᱩᱨᱩ ᱥᱟᱹᱜᱟᱹᱭ ᱠᱟᱱ ᱛᱟᱵᱚᱱᱟ᱾ ᱦᱮᱸ, ᱦᱮᱸ᱾ ᱡᱮᱴᱟ ᱢᱩᱥᱞᱟᱹ ᱵᱟᱹᱫᱷᱤᱭᱟᱹ ᱠᱚ ᱪᱟᱞᱟᱜ ᱠᱟᱱᱟ, ᱰᱟᱦᱟᱨ ᱠᱚ ᱧᱟᱢ ᱞᱮᱱᱠᱷᱟᱱ ᱵᱟᱹᱫᱷᱤᱭᱟᱹ ᱠᱚ ᱢᱮᱱᱟ, "ᱟᱥᱥᱟᱞᱟᱢ ᱟᱞᱟᱭᱠᱩᱢ" ᱠᱚ ᱨᱚᱲᱟ, ᱵᱟᱠᱚ ᱨᱚᱲᱟ? ᱦᱮᱸ, ᱨᱚᱲ᱾ ᱟᱫᱚ ᱚᱱᱟ ᱫᱚ ᱟᱵᱚ ᱫᱚ ᱱᱚᱣᱟ ᱰᱟᱦᱟᱨ ᱵᱚᱱ ᱵᱚᱞᱚ ᱠᱟᱱᱟ, ᱚᱱᱟ ᱫᱚ ᱡᱤᱭᱟᱹᱱ ᱢᱟᱨᱟᱝ ᱵᱩᱨᱩ ᱦᱩᱭᱩᱜ ᱠᱟᱱ ᱛᱟᱵᱚᱱᱟ ᱥᱟᱹᱜᱟᱹᱭ᱾ ᱦᱮᱸ᱾ ᱦᱳᱭ, ᱠᱩᱞᱤ ᱠᱮᱫ ᱢᱮ ᱡᱤᱭᱟᱹᱱ ᱢᱟᱨᱟᱝ ᱵᱩᱨᱩ᱾ ᱯᱩᱡᱟᱹ ᱯᱟᱴ ᱫᱚ ᱚᱠᱚᱭ ᱠᱚ ᱧᱩᱛᱩᱢ ᱛᱮ ᱦᱩᱭᱩᱜ ᱠᱟᱱᱟ? ᱯᱩᱡᱟᱹ ᱯᱟᱴ ᱫᱚ ᱱᱚᱰᱮ ᱫᱚ ᱦᱩᱭᱩᱜᱚᱜ ᱠᱟᱱᱟ, ᱯᱨᱚᱛᱷᱚᱢ ᱫᱚ ᱢᱟᱹᱡᱷᱤ ᱛᱷᱟᱱ ᱨᱮᱫᱚ ᱢᱟᱨᱟᱝ ᱵᱩᱨᱩ, ᱛᱟᱞᱟ ᱠᱩᱞᱦᱤ ᱢᱟᱹᱡᱷᱤ ᱦᱟᱲᱟᱢ, ᱢᱟᱹᱡᱷᱤ ᱵᱩᱲᱦᱤ᱾ ᱦᱮᱸ᱾ ᱟᱨ ᱡᱟᱦᱮᱨ ᱛᱷᱟᱱ ᱨᱮ ᱦᱩᱭᱩᱜ ᱠᱟᱱᱟ ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ, ᱛᱩᱨᱩᱭ ᱠᱚ, ᱟᱨ ᱯᱤᱞᱪᱩ ᱦᱟᱲᱟᱢ, ᱯᱤᱞᱪᱩ ᱵᱩᱲᱦᱤ, ᱟᱨ ᱢᱩᱪᱟᱹᱫ ᱨᱮᱫᱚ ᱢᱟᱨᱟᱝ ᱵᱩᱨᱩ᱾ ᱟᱹᱰᱤ ᱵᱷᱟᱹᱜᱤ ᱠᱟᱛᱷᱟ᱾ ᱟᱨ ᱢᱤᱫᱴᱟᱝ ᱯᱟᱥᱮᱡ ᱤᱧ ᱠᱩᱞᱤ ᱨᱮᱭᱟᱜ ᱛᱟᱦᱮᱸ ᱠᱟᱱᱟ, ᱠᱩᱞᱤᱭᱟᱹᱧ ᱥᱮ ᱵᱟᱹᱧ ᱠᱩᱞᱤᱭᱟ, ᱢᱮᱱ ᱠᱤᱭᱟᱹᱧ, ᱟᱵᱚ ᱟᱹᱫᱤᱵᱟᱹᱥᱤᱭᱟᱜ ᱫᱷᱚᱨᱚᱢ ᱵᱟᱝ ᱱᱩᱱᱟᱹᱜ ᱵᱚᱱ ᱦᱟᱹᱴᱤᱧ ᱪᱩᱠᱟᱹᱣ ᱠᱟᱱᱟ, ᱵᱚᱞᱮ ᱮᱴᱟᱜ ᱡᱟᱹᱛ ᱨᱮᱱ ᱫᱚ ᱯᱟᱥᱮᱡ ᱩᱱᱟᱹᱜ ᱴᱷᱮᱡ ᱵᱟᱝ ᱠᱚ ᱦᱟᱹᱴᱤᱧ ᱠᱟᱱᱟ᱾ ᱱᱚᱣᱟ ᱫᱚ ᱢᱤᱫᱴᱟᱝ ᱤᱭᱟᱹ᱾ ᱛᱚ ᱟᱭᱢᱟ ᱦᱚᱲ ᱠᱚ ᱢᱮᱱᱟ, ᱟᱞᱮ ᱫᱚ ᱥᱟᱨᱱᱟ ᱫᱷᱚᱨᱚᱢ ᱠᱳᱰ ᱡᱟᱹᱨᱩᱲ ᱟᱞᱮᱭᱟ, ᱯᱟᱥᱮᱡ ᱚᱞ ᱤᱱᱰᱤᱭᱟ ᱚᱠᱟ ᱟᱵᱚ ᱥᱟᱱᱛᱷᱟᱞ ᱠᱚᱣᱟᱜ ᱠᱚᱭ ᱡᱚᱝᱟᱜ ᱛᱟᱦᱮᱸ ᱠᱟᱱᱟ ᱥᱮ ᱛᱷᱚᱲᱟ ᱫᱤᱱ ᱞᱟᱦᱟ ᱧᱚᱜ, ᱟᱞᱮ ᱫᱚ ᱥᱟᱨᱱᱟ ᱫᱷᱚᱨᱚᱢ ᱠᱳᱰ ᱡᱟᱹᱨᱩᱲ ᱟᱞᱮᱭᱟ᱾ ᱛᱚ ᱥᱟᱨᱱᱟ ᱫᱚ ᱟᱵᱚ ᱠᱚᱣᱟᱜ ᱠᱟᱱᱟ ᱥᱮ ᱵᱟᱝ ᱠᱟᱱᱟ? ᱵᱟᱝ, ᱥᱟᱨᱱᱟ ᱫᱚ ᱡᱮᱥᱮ ᱟᱵᱚ ᱥᱟᱱᱛᱟᱞ ᱡᱮᱥᱮ ᱢᱮᱱᱟᱜ ᱵᱚᱱᱟ, ᱯᱨᱚᱛᱮᱠ ᱡᱟᱭᱜᱟ ᱨᱮᱜᱮ ᱡᱟᱦᱟᱸ ᱨᱮᱜᱮ ᱢᱮᱱᱟᱜ ᱵᱚᱱ ᱥᱟᱱᱛᱟᱞ ᱫᱚ, ᱟᱵᱚ ᱫᱚ ᱡᱟᱦᱟᱸ ᱨᱮᱜᱮ ᱵᱚᱱ ᱪᱟᱞᱟᱜ, ᱢᱟᱹᱡᱷᱤ ᱛᱷᱟᱱ, ᱡᱟᱦᱮᱨ ᱛᱷᱟᱱ, ᱟᱵᱚ ᱟᱛᱳ ᱨᱮᱫᱚ ᱵᱚᱱ ᱧᱮᱞ ᱧᱟᱢᱟ᱾ ᱠᱤᱱᱛᱩ ᱡᱮᱴᱟ ᱥᱟᱨᱱᱟ ᱠᱚ ᱢᱮᱛᱟᱜ ᱠᱟᱱ, ᱠᱤᱱᱛᱩ ᱫᱤᱠᱩ ᱠᱚᱦᱚᱸ ᱟᱹᱫᱤᱵᱟᱹᱥᱤ ᱨᱮᱠᱚ ᱞᱮᱠᱷᱟᱜ ᱠᱟᱱᱟ᱾ ᱦᱮᱸ, ᱦᱮᱸ, ᱞᱮᱠᱷᱟᱜ ᱠᱟᱱᱟ᱾ ᱟᱫᱚ ᱩᱱᱠᱩᱣᱟᱜ ᱵᱚᱱ ᱪᱟᱞᱟᱜ ᱠᱷᱟᱡ ᱟᱛᱳ ᱨᱮᱫᱚ ᱢᱟᱹᱡᱷᱤ ᱛᱷᱟᱱ, ᱡᱟᱦᱮᱨ ᱛᱷᱟᱱ ᱫᱚ ᱵᱟᱵᱚᱱ ᱧᱮᱞ ᱧᱟᱢᱟ᱾ ᱵᱟᱝ, ᱵᱟᱝ᱾ ᱟᱵᱚ ᱡᱟᱦᱟᱸ ᱨᱮᱜᱮ ᱦᱚᱲ ᱦᱚᱯᱚᱱ ᱢᱮᱱᱟᱜ ᱵᱚᱱ ᱥᱟᱱᱛᱟᱞ ᱡᱟᱹᱛ, ᱛᱚ ᱚᱸᱰᱮ ᱫᱚ ᱢᱟᱹᱡᱷᱤ ᱛᱷᱟᱱ ᱟᱨ ᱡᱟᱦᱮᱨ ᱛᱷᱟᱱ ᱵᱚᱱ ᱧᱮᱞ ᱧᱟᱢ ᱫᱟᱲᱮᱭᱟᱜᱼᱟ᱾ ᱮᱴᱟᱜ ᱡᱮᱥᱮ ᱩᱨᱟᱸᱣ ᱡᱟᱦᱟᱸ ᱟᱛᱳ ᱨᱮ ᱢᱮᱱᱟᱜ ᱠᱚᱣᱟ, ᱚᱸᱰᱮ ᱫᱚᱵᱚᱱ ᱧᱮᱞ ᱧᱟᱢᱟ ᱟᱠᱚᱣᱟᱜ ᱥᱟᱨᱱᱟ ᱥᱛᱷᱚᱞ ᱛᱟᱦᱮᱱ ᱠᱟᱱ ᱛᱟᱠᱚᱣᱟ, ᱟᱨ ᱵᱟᱠᱷᱟᱡ ᱫᱚ ᱢᱟᱹᱲᱟᱹᱭ ᱠᱚ ᱢᱮᱛᱟᱜᱼᱟ᱾ ᱟᱨ ᱢᱮᱱᱠᱷᱟᱱ ᱢᱟᱹᱡᱷᱤ ᱛᱷᱟᱱ ᱫᱚ ᱩᱱᱠᱩ ᱴᱷᱮᱱ ᱫᱚ ᱵᱟᱝ ᱛᱟᱦᱮᱱᱟ᱾ ᱟᱹᱫᱤᱵᱟᱹᱥᱤ ᱠᱟᱱᱟ ᱠᱚ, ᱢᱮᱱᱠᱷᱟᱱ ᱩᱱᱠᱩᱣᱟᱜ ᱢᱟᱹᱡᱷᱤ ᱛᱷᱟᱱ ᱫᱚ ᱵᱟᱹᱱᱩᱜ ᱛᱟᱠᱚᱣᱟ᱾ ᱟᱵᱚ ᱠᱷᱚᱡ ᱫᱚ ᱩᱱᱠᱩ ᱫᱚ ᱟᱹᱰᱤ ᱜᱮ ᱟᱞᱟᱜᱽ ᱜᱮᱛᱟ ᱠᱚᱣᱟ᱾ ᱢᱮᱛᱟᱜ ᱢᱮ, ᱩᱱᱠᱩ ᱥᱟᱨᱱᱟ ᱫᱚ ᱟᱵᱚ ᱟᱹᱫᱤᱵᱟᱹᱥᱤ ᱥᱟᱱᱛᱟᱞ ᱫᱚ ᱵᱟᱵᱚᱱ ᱦᱩᱭ ᱫᱟᱲᱮᱭᱟᱜᱼᱟ, ᱟᱵᱚ ᱫᱚ ᱵᱤᱫᱤᱱ ᱵᱚᱱ ᱦᱩᱭ ᱫᱟᱲᱮᱭᱟᱜᱼᱟ᱾ ᱵᱤᱫᱤᱱ ᱠᱟᱱᱟ᱾ ᱟᱵᱚ ᱫᱚ ᱥᱮᱫᱟᱭ ᱠᱷᱚᱡ ᱜᱮ ᱵᱤᱫᱤᱱ ᱠᱟᱱᱟ ᱵᱚᱱ᱾ ᱟᱨ ᱵᱟᱥ ᱤᱭᱟᱹ ᱫᱚ ᱠᱟᱱ ᱛᱟᱵᱚᱱᱟ ᱡᱮᱭᱥᱮ ᱡᱤᱭᱚᱱ ᱢᱟᱨᱟᱝ ᱵᱩᱨᱩ ᱪᱮ ᱢᱟᱱᱮ ᱡᱤᱭᱚᱱ ᱪᱤᱠᱷᱱᱟᱹ ᱦᱚᱸ ᱢᱮᱱᱟᱜ ᱛᱟᱵᱚᱱ ᱜᱮᱭᱟ᱾ ᱦᱮᱸ, ᱦᱮᱸ, ᱛᱤᱨᱮ᱾ ᱟᱯᱥᱳᱥ ᱨᱮᱭᱟᱜ ᱠᱟᱛᱷᱟ ᱠᱟᱱᱟ, ᱤᱧᱟᱹᱜ ᱵᱟᱹᱱᱩᱜ ᱛᱤᱧᱟᱹ, ᱤᱧ ᱜᱤᱫᱽᱨᱟᱹ ᱠᱷᱚᱱ ᱵᱟᱨᱦᱮ ᱨᱤᱧ ᱛᱟᱦᱮᱸ ᱠᱟᱱᱟ᱾ ᱱᱚᱣᱟ ᱠᱟᱱ ᱛᱟᱵᱚᱱ ᱜᱮᱭᱟ, ᱟᱭᱳ ᱡᱚᱱᱟ ᱫᱚ ᱠᱚᱲᱟᱢ ᱨᱮ ᱠᱷᱚᱫᱟ ᱢᱮᱱᱟᱜᱼᱟ᱾ ᱦᱮᱸ, ᱦᱮᱸ᱾ ᱥᱮᱫᱟᱭ ᱨᱮ ᱚᱱᱮ ᱠᱚ ᱞᱟᱹᱭᱟ ᱵᱚᱞᱮ ᱥᱮᱸᱜᱮᱞ ᱫᱟᱜ ᱮ ᱫᱟᱜ ᱞᱮᱫᱟ᱾ ᱦᱮᱸ᱾ ᱩᱱ ᱡᱚᱠᱷᱚᱡ ᱨᱮ ᱯᱤᱞᱪᱩ ᱦᱟᱲᱟᱢ ᱯᱤᱞᱪᱩ ᱵᱩᱲᱦᱤ ᱚᱱᱟ ᱠᱤᱱ, ᱢᱟᱱᱮ ᱠᱤᱱ ᱨᱚᱲ ᱞᱮᱫ ᱠᱟᱠᱷᱟᱱᱟᱜ ᱛᱮ ᱟᱵᱚ ᱢᱤᱫᱴᱮᱡ ᱪᱤᱱᱦᱟᱹ ᱦᱚᱸ ᱠᱤᱱ ᱮᱢ ᱦᱚᱴᱚ ᱟᱠᱟᱫ ᱵᱚᱱᱟ᱾ ᱟᱨ ᱯᱟᱦᱪᱟᱱ ᱫᱚ ᱧᱮᱞ, ᱯᱟᱨᱠᱚᱢ ᱠᱚᱵᱚᱱ ᱛᱤᱧ, ᱦᱮᱸ, ᱦᱮᱸ, ᱦᱮᱸ᱾ ᱯᱟᱨᱠᱚᱢ ᱠᱚᱵᱚᱱ ᱛᱤᱧ ᱡᱚᱠᱷᱚᱡ ᱦᱚᱸ ᱦᱟᱲᱟᱢ ᱦᱚᱲ ᱠᱚ ᱞᱮᱠᱷᱟᱭ ᱛᱟᱵᱚᱱᱟ᱾ ᱪᱮᱫ ᱞᱮᱠᱟ ᱠᱚ ᱞᱮᱠᱷᱟᱭᱟ, ᱯᱟᱥᱮᱡ ᱯᱮ ᱵᱟᱲᱟᱭ ᱜᱮᱭᱟ᱾ ᱦᱮᱸ, ᱢᱚᱴᱟᱢᱩᱴᱤᱧ ᱟᱸᱡᱚᱢ ᱠᱟᱜᱼᱟ, ᱡᱤᱭᱚᱱ ᱢᱚᱨᱚᱱ ᱠᱚ ᱨᱚᱲᱟ᱾ ᱨᱚᱲᱟᱠᱚ᱾ ᱟᱫᱚ ᱟᱵᱚ ᱫᱚ ᱵᱚᱞᱮ ᱡᱟᱦᱟᱸ ᱨᱮᱜᱮ ᱵᱚᱱ ᱧᱟᱯᱟᱢ, ᱡᱤᱭᱚᱱ ᱢᱟᱨᱟᱝ ᱵᱩᱨᱩ ᱠᱟᱛᱮ ᱯᱮᱲᱟ ᱵᱮᱣᱦᱟᱨ ᱫᱚ, ᱡᱮᱭᱥᱮ ᱰᱚᱵᱚᱜ ᱡᱚᱦᱟᱨ ᱫᱚ ᱯᱟᱥᱮᱡ ᱦᱩᱭ ᱫᱟᱲᱮᱭᱟᱜᱼᱟ ᱛᱷᱚᱲᱟ ᱥᱟᱺᱜᱤᱧ ᱧᱚᱜ ᱨᱮ ᱢᱮᱱᱟᱜ ᱢᱮᱭᱟ᱾ ᱦᱮᱸ, ᱦᱮᱸ, ᱦᱮᱸ᱾ ᱟᱨ ᱥᱩᱨ ᱨᱮ ᱠᱷᱟᱡ ᱫᱚ ᱰᱚᱵᱚᱜ ᱡᱚᱦᱟᱨ ᱢᱤᱫᱴᱮᱡ ᱢᱮᱱᱟᱜ ᱛᱟᱵᱚᱱᱟ, ᱟᱨ ᱵᱟᱝᱠᱷᱟᱡ ᱫᱚ ᱥᱟᱺᱜᱤᱧ ᱠᱷᱚᱡ ᱜᱮ ᱫᱤᱠᱩ ᱞᱮᱠᱟ ᱦᱚᱸ ᱟᱵᱚ ᱦᱚᱸ ᱢᱤᱫᱴᱮᱡ ᱟᱹᱨᱤᱪᱟᱹᱞᱤ ᱢᱮᱱᱟᱜ ᱛᱟᱵᱚᱱᱟ᱾ ᱚᱸᱰᱮ ᱢᱤᱫᱴᱟᱝ ᱵᱷᱟᱹᱜᱤᱭᱟᱜ ᱤᱧ ᱟᱸᱡᱚᱢ ᱧᱟᱢ ᱠᱟᱜᱼᱟ, ᱡᱮ ᱚᱱᱛᱮ ᱨᱮ ᱜᱚᱜᱚ ᱡᱚᱱᱟ ᱥᱟᱢᱟᱱ ᱞᱮ ᱠᱤᱨᱤᱧ ᱠᱟᱱ ᱛᱟᱦᱮᱱᱟ᱾ ᱛᱚ ᱪᱮᱫ ᱮ ᱢᱮᱱ ᱠᱮᱫᱟ? ᱢᱟᱨᱟᱝ ᱵᱩᱨᱩ, ᱱᱚᱣᱟ ᱨᱮᱭᱟᱜ ᱫᱟᱢ ᱫᱚ ᱛᱤᱱᱟᱹᱜ ᱠᱟᱱᱟ? ᱟᱢ ᱛᱚᱨ ᱥᱮ ᱥᱟᱫᱷᱟᱨᱚᱱ ᱵᱚᱞᱪᱟᱞ ᱵᱷᱟᱥᱟ ᱨᱮ ᱱᱤᱭᱟᱹ ᱴᱚᱴᱷᱟ ᱨᱮᱫᱚ ᱪᱟᱦᱮ ᱤᱧ ᱡᱩᱣᱟᱹᱨᱤ ᱠᱩᱲᱤ ᱠᱟᱱ ᱥᱮ ᱤᱧ ᱠᱷᱚᱡ ᱞᱟᱹᱴᱩ ᱧᱚᱜ ᱫᱤᱫᱤ ᱡᱚᱱᱟ ᱠᱟᱱ, ᱢᱮᱱ ᱠᱚ, ᱢᱮᱱ ᱯᱮᱲᱟ ᱦᱚᱲ ᱚᱪᱚᱜ ᱧᱚᱜᱚᱜ ᱢᱮ ᱥᱮ, ᱯᱮᱲᱟ ᱦᱚᱲ, ᱱᱚᱣᱟ ᱨᱮᱭᱟᱜ ᱫᱟᱢ ᱫᱚ ᱛᱤᱱᱟᱹᱜ ᱠᱟᱱᱟ? ᱱᱚᱰᱮ ᱫᱚ ᱚᱱᱟ ᱵᱟᱹᱱᱩᱜᱼᱟ, ᱥᱟᱱᱟᱢ ᱦᱚᱲ ᱜᱮ ᱢᱟᱨᱟᱝ ᱵᱩᱨᱩ ᱠᱟᱱᱟ ᱵᱚᱱ᱾ ᱥᱟᱹᱜᱟᱹᱭ ᱵᱚᱞᱮ ᱟᱵᱚᱣᱟᱜ ᱫᱚ ᱚᱱᱟ ᱜᱮ, ᱦᱚᱲ ᱦᱚᱯᱚᱱᱟᱜ ᱫᱚ ᱥᱟᱹᱜᱟᱹᱭ ᱚᱱᱟ ᱜᱮ ᱵᱟᱱᱟᱜ ᱵᱚᱱ᱾ ᱢᱟᱱᱮ ᱠᱟᱹᱴᱤᱡ ᱞᱟᱹᱴᱩ ᱢᱮᱱ ᱠᱟᱛᱮ ᱠᱳᱭ ᱤᱭᱟᱹ ᱵᱟᱹᱱᱩᱜᱼᱟ, ᱵᱚᱞᱮ ᱢᱟᱨᱟᱝ ᱵᱩᱨᱩ, ᱢᱮᱱ ᱢᱟᱨᱟᱝ ᱵᱩᱨᱩ ᱚᱪᱚᱜ ᱧᱚᱜᱚᱜ ᱢᱮ ᱛᱷᱚᱲᱟ, ᱦᱮᱸ, ᱦᱮᱸ᱾ ᱤᱧ ᱛᱷᱚᱲᱟᱧ ᱠᱤᱨᱤᱧᱟᱹᱧ᱾ ᱦᱮᱸ, ᱦᱮᱸ᱾ ᱟᱨ ᱥᱮ ᱡᱟᱦᱟᱸ ᱨᱮᱦᱚᱸ ᱧᱟᱯᱟᱢ, ᱚᱠᱟ ᱥᱮᱫ ᱮᱢ ᱢᱚᱰᱟᱭᱱᱟ ᱢᱟᱨᱟᱝ ᱵᱩᱨᱩ, ᱦᱮᱸ᱾ ᱡᱤᱭᱚᱱ ᱢᱟᱨᱟᱝ ᱵᱩᱨᱩ, ᱚᱠᱟ ᱥᱮᱫ ᱮᱢ ᱢᱚᱰᱟᱭᱱᱟ, ᱚᱠᱟ ᱥᱮᱫ ᱮᱢ ᱪᱟᱞᱟᱜ ᱠᱟᱱᱟ? ᱢᱟᱱᱮ ᱟᱵᱚᱣᱟᱜ ᱡᱮᱭᱥᱮ ᱫᱤᱠᱩ ᱠᱚᱣᱟᱜ ᱦᱚᱸ ᱢᱤᱫᱴᱮᱡ ᱨᱤᱞᱤᱡᱚᱱ ᱢᱮᱱᱟᱜᱼᱟ, ᱵᱷᱟᱥᱟ ᱢᱮᱱᱟᱜ ᱛᱟᱠᱚᱣᱟ, ᱚᱱᱠᱟ ᱜᱮ ᱟᱵᱚ ᱥᱟᱱᱛᱟᱲ ᱦᱚᱯᱚᱱᱟᱜ ᱦᱚᱸ ᱢᱤᱫᱴᱮᱡ ᱟᱹᱨᱤᱪᱟᱹᱞᱤ ᱵᱷᱟᱥᱟ ᱢᱮᱱᱟᱜ ᱛᱟᱵᱚᱱᱟ᱾ ᱠᱤᱱᱛᱩ ᱟᱵᱚ ᱵᱟᱵᱚᱱ ᱨᱩᱠᱷᱤᱭᱟᱹ ᱫᱟᱲᱮᱭᱟᱜ ᱠᱟᱱᱟ, ᱵᱟᱵᱚᱱ ᱫᱷᱮᱭᱟᱱ ᱫᱟᱲᱮᱭᱟᱜ ᱠᱟᱱᱟ᱾ ᱪᱮᱫᱟᱜ ᱛᱮ ᱱᱤᱛ ᱧᱮᱞ ᱞᱮᱠᱷᱟᱡ ᱪᱷᱤᱝ ᱪᱷᱟᱹᱛᱩᱨ ᱦᱟᱹᱴᱤᱧ ᱟᱠᱟᱱ ᱢᱮᱱᱟᱜ ᱵᱚᱱᱟ ᱛᱷᱚᱨ, ᱚᱱᱟ ᱤᱭᱟᱹ ᱛᱮᱜᱮ᱾ ᱥᱟᱨᱱᱟ ᱫᱚ ᱵᱟᱝ ᱠᱟᱱ ᱛᱟᱵᱚᱱᱟ, ᱥᱟᱨᱱᱟ ᱫᱚ ᱦᱩᱭᱩᱜ ᱠᱟᱱᱟ ᱟᱵᱚ ᱩᱱᱠᱩ ᱮᱴᱟᱜ ᱮᱴᱟᱜ ᱡᱟᱹᱛᱟᱜ, ᱟᱵᱚ ᱡᱮ ᱥᱟᱱᱛᱟᱲ ᱟᱹᱫᱤᱵᱟᱹᱥᱤᱭᱟᱜ ᱫᱷᱚᱨᱚᱢ ᱦᱩᱭᱩᱜ ᱠᱟᱱ ᱛᱟᱵᱚᱱᱟ, ᱟᱵᱚ ᱡᱮᱴᱟ ᱵᱤᱱᱫᱤᱱ ᱫᱷᱚᱨᱚᱢ ᱠᱟᱱ ᱛᱟᱵᱚᱱᱟ, ᱛᱚ ᱟᱵᱚᱣᱟᱜ ᱫᱚ ᱥᱟᱨᱱᱟ ᱫᱚ ᱵᱟᱝ ᱠᱟᱱᱟ᱾ ᱥᱟᱨᱱᱟ ᱫᱚ ᱦᱩᱭᱩᱜ ᱠᱟᱱᱟ ᱢᱩᱱᱰᱟᱹ ᱡᱟᱹᱛ, ᱱᱩᱠᱩ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱩᱱᱠᱩ ᱡᱟᱹᱛᱟᱜ ᱠᱟᱱᱟ᱾ ᱵᱩᱡᱷᱟᱹᱣ? ᱠᱳᱰ ᱫᱷᱤᱨᱤ, ᱚᱱᱟ ᱵᱤᱫᱤᱱ ᱠᱳᱰ ᱫᱷᱚᱨᱚᱢ ᱡᱩᱫᱤ ᱠᱚ ᱯᱟᱥ ᱞᱮᱠᱷᱟᱡ ᱥᱟᱨᱱᱟ, ᱟᱵᱚ ᱦᱚᱲ ᱠᱚ ᱢᱮᱛᱟᱜᱼᱟ, ᱟᱵᱚ ᱚᱱᱟ 10 ᱵᱚᱪᱷᱚᱨ ᱯᱮᱸᱫᱟᱭᱟ, ᱟᱯᱮᱭᱟᱜ ᱠᱳᱰ ᱫᱷᱚᱨᱚᱢ ᱫᱚ ᱚᱠᱚᱨ ᱛᱟᱯᱮ? ᱟᱯᱮ ᱥᱟᱱᱛᱟᱲ ᱟᱹᱫᱤᱵᱟᱹᱥᱤ ᱠᱟᱱᱟ ᱯᱮ, ᱟᱹᱫᱤᱵᱟᱹᱥᱤᱭᱟᱜ ᱠᱳᱰ ᱫᱷᱚᱨᱚᱢ ᱫᱚ ᱚᱠᱚᱨ ᱛᱟᱯᱮ ᱟᱯᱮ? ᱟᱞᱮ ᱱᱚᱜᱼᱚᱭ ᱛᱟᱞᱮ ᱟᱞᱮ ᱠᱳᱰ ᱫᱷᱚᱨᱚᱢ᱾ ᱛᱚ ᱟᱠᱚᱣᱟᱜ ᱚᱠᱟᱨᱮ ᱡᱮ ᱠᱚ ᱥᱟᱨᱱᱟ ᱠᱚ ᱤᱭᱟᱹ ᱟᱠᱟᱱ, ᱚᱠᱟ ᱠᱚᱨᱮ ᱠᱚ ᱯᱩᱡᱟᱹ ᱦᱚᱪᱚ ᱠᱟᱱ, ᱩᱱᱠᱩ ᱢᱮᱱᱫᱟ, "ᱟᱞᱮ ᱱᱚᱰᱮ ᱵᱟᱞᱮ ᱯᱩᱡᱟᱹ ᱦᱚᱪᱚ ᱟᱯᱮ ᱛᱚ ᱟᱞᱮ ᱥᱛᱷᱟᱱ ᱨᱮᱫᱚ᱾" ᱦᱮᱸ, ᱪᱮᱫᱟᱜ ᱥᱮ ᱟᱠᱚᱣᱟᱜ ᱢᱟᱹᱲᱟᱹᱭ ᱥᱟᱨᱱᱟ ᱥᱛᱷᱚᱞ, ᱚᱱᱟ ᱠᱚᱠᱚ ᱚᱞ ᱨᱟᱠᱟᱵᱟ ᱛᱚ᱾ ᱦᱳᱭ, ᱦᱳᱭ᱾ ᱠᱤᱱᱛᱩ ᱟᱵᱚ ᱫᱚ ᱥᱟᱨᱱᱟ ᱫᱚ ᱵᱟᱝ ᱢᱤᱞᱟᱹᱜ ᱠᱟᱱ ᱛᱟᱵᱚᱱᱟ, ᱵᱩᱡᱷᱟᱹᱣ? ᱵᱟᱝ᱾ ᱦᱮᱸ, ᱢᱤᱫᱴᱟᱝ ᱩᱯᱟᱹᱭ ᱵᱚᱱ ᱞᱟᱜᱟᱣ ᱫᱟᱲᱮᱭᱟᱜᱼᱟ, ᱡᱮᱭᱥᱮ ᱟᱹᱫᱤᱵᱟᱹᱥᱤ ᱟᱵᱚᱣᱟᱜ ᱥᱚᱝᱵᱤᱫᱷᱟᱱ ᱨᱮ ᱚᱠᱟ ᱚᱞ ᱠᱟᱱᱟ, ᱟᱹᱫᱤᱵᱟᱹᱥᱤ ᱠᱚ ᱞᱮᱠᱷᱟ ᱠᱮᱫ ᱵᱚᱱᱟ᱾ ᱟᱵᱮᱱ ᱫᱚ ᱯᱟᱥᱮᱡ ᱵᱟᱱᱟ ᱦᱚᱲ ᱵᱟᱝᱜᱟᱞ ᱠᱷᱚᱡ ᱜᱮ? ᱦᱮᱸ, ᱵᱟᱝ, ᱟᱹᱞᱤᱧ ᱫᱚ ᱵᱤᱦᱟᱨ ᱠᱷᱚᱱ᱾ ᱚ, ᱟᱢ ᱫᱚ? ᱤᱧ ᱫᱚ ᱵᱤᱦᱟᱨ ᱯᱚᱥ ᱨᱮᱧ ᱯᱟᱲᱟᱜ ᱠᱟᱱᱟ, ᱠᱟᱴᱷᱤᱭᱟᱹᱲ ᱡᱤᱞᱟᱹ᱾ ᱠᱟᱴᱷᱤᱭᱟᱹᱲ ᱡᱤᱞᱟᱹ, ᱪᱚᱞᱚ ᱴᱷᱤᱠ ᱜᱮᱭᱟ, ᱚᱸᱰᱮ ᱯᱟᱥᱮᱡ ᱟᱵᱚ ᱡᱚᱛᱚ ᱦᱚᱲ ᱵᱚᱱ ᱟᱹᱫᱤᱵᱟᱹᱥᱤ ᱠᱟᱱ ᱜᱮᱭᱟ᱾ ᱛᱚ ᱱᱚᱰᱮ ᱡᱷᱟᱲᱠᱷᱚᱸᱰ ᱨᱮᱭᱟᱜ ᱨᱤᱛᱤ ᱨᱮᱣᱟᱡᱽ ᱥᱮ ᱡᱷᱟᱲᱠᱷᱚᱸᱰ ᱥᱚᱨᱠᱟᱨᱟᱜ ᱚᱠᱟ ᱯᱚᱱᱛᱷᱟ ᱠᱟᱱᱟ ᱛᱷᱚᱨ, ᱚᱱᱟ ᱞᱮᱠᱟᱢ ᱧᱮᱞ ᱞᱮᱠᱷᱟᱡ, ᱡᱟᱦᱟᱱᱟᱜ ᱡᱟᱹᱛᱤ ᱯᱨᱚᱢᱟᱬ ᱯᱚᱛᱨᱚᱢ ᱵᱮᱱᱟᱣᱟ, ᱚᱱᱟᱨᱮ ᱪᱮᱫ ᱠᱚ ᱚᱞ ᱠᱟᱫᱟ? ᱡᱟᱹᱛᱤ᱾ ᱛᱚ ᱟᱵᱚ ᱫᱚ ST, ᱭᱟᱱᱤ ᱚᱱᱩᱥᱩᱪᱤᱛ ᱡᱚᱱᱡᱟᱛᱤ, ᱟᱨ ᱮᱴᱟᱜ ᱠᱚᱫᱚ ᱡᱮᱱᱟᱨᱮᱞ ᱠᱚ ᱚᱞ ᱮᱫᱟ, ᱥᱮ ᱟᱠᱚ OBC ᱠᱟᱱ ᱠᱷᱟᱡ ᱚᱱᱟ ᱠᱚ ᱚᱞ ᱮᱫᱟ᱾ ᱤᱱᱟᱹ ᱠᱟᱛᱮ ᱡᱩᱫᱤ ᱤᱧ STᱧ ᱚᱞ ᱞᱮᱠᱷᱟᱱ, ᱚᱱᱩᱥᱩᱪᱤᱛ ᱡᱚᱱᱡᱟᱛᱤᱧ ᱚᱞ ᱞᱮᱠᱷᱟᱱ, ᱚᱸᱰᱮ ᱫᱚ ᱪᱮᱫ ᱟᱨᱦᱚᱸ ᱢᱤᱫᱴᱟᱝ ᱡᱟᱭᱜᱟ ᱠᱚ ᱥᱟᱨᱮᱡ ᱠᱟᱫᱟ, ᱚᱸᱰᱮ ᱠᱚ ᱯᱮᱨᱮᱡ ᱦᱚᱪᱚᱧᱟ᱾ ᱡᱩᱫᱤ ᱚᱱᱩᱥᱩᱪᱤᱛ ᱡᱚᱱᱡᱟᱛᱤ ᱟᱹᱫᱤᱵᱟᱹᱥᱤ ᱠᱟᱱ ᱠᱷᱟᱱᱮᱢ, ᱛᱚ ᱚᱠᱟᱴᱟᱜ ᱡᱟᱹᱛ ᱨᱮᱢ ᱦᱩᱭᱩᱜ ᱠᱟᱱᱟ, ᱛᱚ ᱩᱯᱡᱟᱹᱛᱤ ᱚᱞ ᱦᱩᱭᱩᱜ ᱠᱟᱱᱟ᱾ ᱡᱩᱫᱤ ᱥᱟᱨᱱᱟ ᱫᱷᱚᱨᱚᱢ ᱠᱳᱰ ᱜᱮ ᱵᱮᱱᱟᱜ ᱠᱟᱱ ᱠᱷᱟᱡ, ᱛᱚ ᱚᱱᱟᱨᱮ ᱱᱚᱣᱟ ᱦᱚᱸ ᱚᱞᱚᱜ ᱡᱟᱹᱨᱩᱲ ᱠᱟᱱᱟ ᱡᱮ ᱩᱯ ᱫᱷᱚᱨᱚᱢ ᱫᱚ ᱪᱮᱫ ᱠᱟᱱ ᱛᱟᱭᱟ, ᱵᱤᱫᱤᱱ ᱠᱟᱱᱟᱭ ᱥᱮ ᱯᱟᱹᱦᱲᱤᱭᱟᱹ ᱠᱚᱣᱟᱜ ᱫᱷᱚᱨᱚᱢ ᱠᱟᱱᱟᱭ, ᱚᱱᱟ ᱦᱚᱸ ᱵᱚᱞᱮ ᱯᱩᱥᱴᱟᱹᱣ ᱦᱩᱭᱩᱜ ᱡᱟᱹᱨᱩᱲᱟ᱾ ᱟᱨ ᱵᱟᱝᱠᱷᱟᱡ ᱫᱚ ᱚᱠᱟ ᱥᱟᱨᱱᱟ ᱫᱷᱚᱨᱚᱢ ᱠᱳᱰ ᱨᱮᱭᱟᱜ ᱵᱚᱱ ᱠᱷᱚᱡᱚᱜ ᱠᱟᱱᱟ ᱛᱷᱚᱨ, ᱱᱚᱣᱟ ᱫᱚ ᱟᱵᱚ ᱞᱟᱹᱜᱤᱫ ᱡᱟᱦᱟᱱ ᱠᱟᱹᱢᱤ ᱨᱮᱭᱟᱜ ᱜᱮ ᱵᱟᱝ ᱦᱤᱡᱩᱜᱼᱟ᱾ ᱵᱟᱝ ᱦᱤᱡᱩᱜᱼᱟ᱾ ᱪᱮᱫᱟᱜ ᱟᱵᱚ ᱥᱟᱱᱛᱟᱲ ᱦᱚᱯᱚᱱ ᱞᱟᱹᱜᱤᱫ ᱫᱚ ᱠᱟᱹᱵᱷᱤ ᱠᱟᱞ ᱨᱮ ᱵᱟᱝ ᱦᱤᱡᱩᱜᱼᱟ᱾ ᱢᱤᱫ ᱫᱤᱱ ᱠᱟᱞ ᱨᱮ ᱟᱵᱚᱨᱮᱱ, ᱟᱵᱚ ᱵᱟᱝ ᱦᱤᱞᱳᱜ ᱨᱮ ᱟᱵᱚᱨᱮᱱ ᱜᱤᱫᱽᱨᱟᱹ ᱯᱚᱨᱡᱚᱱᱛᱚ ᱠᱚ ᱵᱮᱦᱟᱞ ᱤᱭᱟᱹ ᱩᱛᱟᱹᱨᱚᱜᱼᱟ᱾ ᱱᱚᱣᱟ ᱢᱤᱫᱴᱟᱝ ᱟᱹᱰᱤ ᱢᱟᱨᱟᱝ ᱨᱟᱡᱽᱱᱤᱛᱤᱠ ᱵᱷᱟᱥᱟ ᱠᱟᱱᱟ᱾ ᱟᱵᱚ ᱛᱤᱱᱟᱹᱜ ᱪᱚ ᱵᱩᱡᱷᱟᱹᱣ ᱦᱚᱲ ᱵᱚᱱ ᱵᱩᱡᱷᱟᱹᱣ ᱮᱫᱟ, ᱢᱮᱱᱠᱷᱟᱱ ᱵᱟᱝ ᱵᱩᱡᱷᱟᱹᱣ ᱦᱚᱲ ᱫᱚ ᱱᱤᱛ ᱦᱚᱸ ᱡᱷᱟᱹᱱᱰᱤ ᱠᱩᱴᱩᱢ ᱠᱟᱛᱮ ᱚᱱᱟ ᱜᱮᱠᱚ ᱠᱷᱚᱡᱚᱜᱼᱟ, ᱥᱟᱨᱱᱟ ᱫᱷᱚᱨᱚᱢ ᱠᱳᱰ ᱮᱢ ᱠᱟᱛᱟ ᱞᱮᱯᱮ, ᱡᱚᱵᱠᱤ ᱚᱱᱟ ᱫᱚ ᱵᱟᱝ ᱠᱟᱱᱟ᱾ ᱚᱱᱟ ᱫᱚ ᱦᱩᱭᱱᱟ ᱢᱤᱫᱴᱮᱡ ᱡᱮ ᱟᱵᱚ ᱠᱚ ᱤᱫᱤᱭᱮᱫ ᱵᱚᱱ ᱥᱟᱨᱱᱟ ᱛᱮ, ᱢᱤᱫᱴᱮᱡ ᱨᱟᱡᱽᱱᱤᱛᱤ ᱞᱮᱠᱟ ᱩᱱᱠᱩᱣᱟᱜ ᱫᱚ ᱤᱭᱟᱹ ᱯᱟᱲᱟᱜ ᱠᱟᱱᱟ᱾ ᱨᱟᱡᱽᱱᱤᱛᱤ ᱡᱮᱭᱥᱮ ᱡᱚᱛᱚ ᱦᱚᱲ ᱵᱚᱱ ᱢᱤᱞᱟᱹᱣ ᱞᱮᱱᱠᱷᱟᱱ ᱰᱷᱮᱨᱚᱜ ᱟᱵᱚᱱ ᱦᱚᱲ᱾ ᱦᱳᱭ᱾ ᱠᱤᱱᱛᱩ ᱟᱵᱚ ᱡᱮᱴᱟ ᱥᱟᱱᱛᱟᱞ ᱢᱮᱱᱟᱜ ᱵᱚᱱ, ᱡᱟᱦᱟᱸ ᱨᱮᱜᱮ ᱢᱮᱱᱟᱜ ᱵᱚᱱ ᱫᱚ ᱢᱤᱫ ᱡᱩᱢᱤᱫ ᱨᱮᱜᱮ ᱢᱮᱱᱟᱜ ᱵᱚᱱᱟ᱾ ᱪᱮᱫᱟᱜ? ᱢᱟᱹᱡᱷᱤ ᱛᱷᱟᱱ, ᱡᱟᱦᱮᱨ ᱛᱷᱟᱱ ᱫᱚᱢ ᱧᱟᱢ ᱜᱮᱭᱟ᱾ ᱚᱱᱟ ᱨᱮ ᱡᱩᱫᱤᱢ ᱧᱟᱢ ᱞᱮᱠᱷᱟᱡ ᱫᱚ ᱟᱵᱚ ᱢᱟ ᱥᱟᱱᱛᱟᱞ ᱢᱟ ᱢᱤᱫ ᱡᱩᱢᱤᱫ ᱦᱚᱲ ᱠᱟᱱ ᱜᱮᱵᱚᱱ᱾ ᱟᱨ ᱱᱤᱭᱟᱹ ᱜᱮ ᱟᱵᱚ ᱟᱹᱫᱤᱵᱟᱹᱥᱤ ᱟᱹᱛᱩ ᱨᱮᱭᱟᱜ ᱢᱤᱫᱴᱟᱝ ᱩᱯᱨᱩᱢ ᱦᱚᱸ ᱥᱟᱨᱮᱡ ᱠᱟᱱᱟ ᱡᱮ ᱡᱟᱦᱮᱨ ᱛᱷᱟᱱ, ᱢᱟᱹᱡᱷᱤ ᱛᱷᱟᱱ ᱧᱮᱞ ᱞᱮᱠᱷᱟᱡ ᱡᱟᱦᱟᱸᱭ ᱵᱩᱡᱟ ᱦᱚᱲ ᱟᱹᱛᱩ ᱨᱮᱧ ᱵᱚᱞᱚ ᱟᱠᱟᱱᱟ᱾ ᱟᱨ ᱵᱟᱝᱠᱷᱟᱡ ᱫᱚ ᱚᱲᱟᱜ ᱯᱤᱪᱷᱟᱹ ᱠᱩᱨᱩᱥ ᱞᱟᱜᱟᱣ ᱠᱟᱛᱮ ᱠᱩᱞᱦᱤ ᱢᱩᱪᱟᱹᱫ ᱨᱮ ᱵᱷᱚᱜᱚᱵᱟᱱ ᱨᱟᱢ ᱠᱨᱤᱥᱱᱚᱣᱟᱜ ᱯᱷᱳᱴᱳ ᱞᱟᱜᱟᱣ ᱠᱟᱛᱮ ᱠᱳᱱᱳ ᱯᱷᱟᱭᱫᱟ ᱟᱵᱚᱣᱟᱜ ᱫᱚ ᱵᱟᱹᱱᱩᱜᱼᱟ᱾ ᱯᱷᱟᱭᱫᱟ ᱫᱚ ᱵᱟᱹᱱᱩᱜᱼᱟ, ᱚᱱᱟ ᱨᱮᱫᱚ ᱟᱵᱚ ᱫᱚ ᱯᱷᱟᱭᱫᱟ ᱵᱟᱹᱱᱩᱜᱼᱟ᱾ ᱩᱯᱨᱩᱢ ᱜᱮ ᱵᱟᱹᱱᱩᱜ ᱛᱟᱵᱚᱱᱟ᱾ ᱚᱱᱟ ᱨᱮᱫᱚ ᱠᱳᱭ ᱩᱯᱨᱩᱢ ᱵᱟᱹᱱᱩᱜ ᱛᱟᱵᱚᱱᱟ᱾ ᱡᱟᱦᱟᱸ ᱛᱤᱥ ᱜᱤᱫᱽᱨᱟᱹ ᱯᱤᱫᱟᱹᱨ ᱪᱟᱞᱟᱣ ᱠᱟᱛᱮ ᱟᱵᱚ ᱡᱩᱜᱽ ᱨᱮ ᱱᱤᱛ ᱟᱵᱚ ᱱᱚᱜᱼᱚᱭ ᱢᱤᱫᱴᱮᱡ ᱵᱟᱨᱭᱟ ᱞᱟᱹᱲᱦᱟᱹᱭ ᱩᱰᱩᱠ ᱠᱟᱱ ᱜᱮᱭᱟ᱾ ᱱᱤᱛᱚᱜ ᱡᱩᱫᱤ ᱟᱵᱚ ᱡᱩᱜᱽ ᱨᱮ ᱟᱵᱚ ᱱᱚᱣᱟ ᱡᱮ ᱢᱟᱹᱡᱷᱤ ᱛᱷᱟᱱ, ᱡᱟᱦᱮᱨ ᱛᱷᱟᱱ ᱵᱟᱧᱪᱟᱣ ᱨᱮᱭᱟᱜ ᱚᱠᱟᱴᱟᱜ ᱡᱩᱫᱤ ᱤᱭᱟᱹ ᱰᱤᱥᱟᱭᱤᱰ ᱜᱮ ᱵᱟᱝ ᱦᱩᱭ ᱞᱮᱱ ᱠᱷᱟᱡ, ᱵᱤᱫᱤᱱ ᱫᱷᱚᱨᱚᱢ ᱵᱟᱝ ᱩᱰᱩᱠ ᱞᱮᱱ ᱠᱷᱟᱡ, ᱢᱤᱫ ᱫᱤᱱ ᱠᱟᱨᱮ ᱜᱤᱫᱽᱨᱟᱹ ᱠᱚ ᱟᱵᱚ ᱴᱚᱯᱚ ᱪᱟᱵᱟᱜᱼᱟ᱾ ᱱᱚᱣᱟ ᱫᱚ ᱮᱠᱫᱚᱢ ᱠᱟᱨᱮᱠᱴ ᱠᱟᱛᱷᱟ ᱠᱟᱱᱟ᱾ ᱪᱚᱞᱚ, ᱟᱭᱢᱟ ᱟᱭᱢᱟ ᱥᱟᱨᱦᱟᱣ᱾ ᱱᱚᱰᱮ ᱵᱟᱨᱭᱟ ᱯᱮᱲᱟ ᱦᱚᱲ ᱠᱤᱱ ᱧᱟᱯᱟᱢ ᱮᱱᱟ ᱟᱨ ᱟᱹᱠᱤᱱᱟᱜ ᱚᱠᱟ, ᱱᱚᱰᱮ ᱟᱹᱠᱤᱱ ᱥᱮᱫ ᱠᱷᱚᱱ ᱚᱠᱟ ᱵᱤᱪᱟᱨ ᱠᱤᱱ ᱫᱚᱦᱚ ᱠᱮᱫᱟ, ᱟᱹᱰᱤ ᱵᱷᱟᱹᱜᱤ ᱠᱤᱱ ᱫᱚᱦᱚ ᱠᱮᱫᱟ᱾ ᱟᱨ ᱟᱵᱚ ᱟᱹᱫᱤᱵᱟᱹᱥᱤ ᱠᱚ ᱞᱟᱹᱜᱤᱫ ᱱᱚᱣᱟ ᱫᱟᱢᱟᱱᱟᱜ ᱠᱟᱛᱷᱟ ᱠᱟᱱᱟ᱾ ᱚᱱᱟ ᱤᱭᱟᱹᱛᱮ ᱟᱭᱢᱟ ᱟᱭᱢᱟᱧ ᱥᱟᱨᱦᱟᱣ ᱠᱤᱱᱟ᱾ ᱢᱤᱫ ᱦᱚᱲ ᱫᱚ ᱛᱷᱚᱲᱟ ᱞᱟᱦᱟ ᱧᱚᱜ ᱨᱮᱜᱮ ᱢᱟᱨᱟᱝ ᱵᱟᱧ ᱧᱟᱢ ᱠᱮᱫᱮ ᱛᱮ ᱟᱭᱟᱜ ᱧᱩᱛᱩᱢᱮ ᱞᱟᱹᱭ ᱠᱮᱫᱟ, ᱯᱟᱥᱮᱡ ᱟᱢ ᱛᱟᱭᱚᱢ ᱧᱚᱜ ᱮᱱᱟ, ᱟᱢᱟᱜ ᱧᱩᱛᱩᱢ ᱞᱟᱹᱭ ᱢᱮ᱾ ᱚ, ᱤᱧᱟᱹᱜ ᱧᱩᱛᱩᱢ ᱫᱚ ᱦᱩᱭᱩᱜ ᱠᱟᱱᱟ ᱵᱟᱹᱡᱟᱹᱞ ᱵᱟᱥᱠᱮ, ᱛᱷᱟᱱᱟ ᱫᱚ ᱦᱩᱭᱩᱜ ᱠᱟᱱ ᱛᱤᱧᱟᱹ ᱟᱡᱤᱢᱱᱚᱜᱚᱨ, ᱡᱮᱞᱟ ᱠᱟᱴᱷᱤᱭᱟᱨ, ᱯᱳᱥᱴ ᱴᱮᱝᱜᱚᱨ᱾ ᱟᱭᱢᱟ ᱟᱭᱢᱟ ᱥᱟᱨᱦᱟᱣ᱾ ᱟᱨᱦᱚᱸ ᱱᱚᱝᱠᱟ ᱜᱮ ᱜᱚᱜᱚ ᱛᱟᱠᱚ ᱠᱚᱦᱚᱸ ᱵᱚᱱ ᱧᱟᱯᱟᱢ ᱠᱷᱟᱡ ᱩᱱᱠᱩ ᱥᱚᱸᱜᱮ ᱵᱚᱱ ᱜᱟᱞᱢᱟᱨᱟᱜᱼᱟ, ᱟᱨ ᱚᱠᱟ ᱚᱠᱟ ᱠᱷᱚᱱᱟᱜ ᱠᱚ ᱦᱮᱡ ᱟᱠᱟᱱᱟ᱾ ᱢᱮᱱᱠᱷᱟᱱ ᱨᱟᱹᱥᱠᱟᱹ ᱨᱮᱭᱟᱜ ᱠᱟᱛᱷᱟ ᱠᱟᱱᱟ, ᱟᱵᱚᱣᱟᱜ ᱟᱹᱨᱤᱪᱟᱹᱞᱤ ᱱᱚᱰᱮ ᱧᱮᱞ ᱧᱟᱢᱚᱜ ᱠᱟᱱᱟ᱾ ᱟᱭᱢᱟ ᱡᱟᱭᱜᱟ ᱨᱮᱫᱚ ᱢᱮᱞᱟ ᱴᱷᱮᱞᱟ ᱦᱩᱭᱩᱜᱼᱟ, ᱵᱟᱝ ᱧᱮᱞᱚᱜᱼᱟ, ᱢᱮᱱᱠᱷᱟᱱ ᱱᱚᱰᱮ ᱱᱚᱣᱟ ᱟᱵᱚᱣᱟᱜ ᱫᱷᱚᱨᱚᱢ ᱟᱨ ᱟᱵᱚᱣᱟᱜ ᱟᱹᱨᱤᱪᱟᱹᱞᱤ ᱵᱟᱧᱪᱟᱣ ᱠᱟᱛᱮ ᱛᱮᱦᱮᱧ ᱚᱱᱟ ᱞᱟᱹᱜᱤᱫ ᱞᱟᱹᱜᱤᱭᱟᱹ ᱯᱟᱲᱟᱣ ᱟᱠᱟᱱ, ᱮᱠᱮᱱ ᱡᱟᱸᱜᱟ ᱠᱚ ᱫᱟᱬᱟ ᱵᱟᱲᱟᱭ ᱠᱟᱱ, ᱩᱱᱠᱩ ᱞᱟᱹᱜᱤᱫ ᱠᱚᱢ ᱥᱮ ᱠᱚᱢ ᱱᱚᱣᱟ ᱵᱷᱤᱰᱤᱭᱳ ᱥᱮᱭᱟᱨ ᱠᱟᱛᱮ ᱞᱟᱦᱟᱭ ᱛᱟᱵᱚᱱ ᱯᱮ᱾ ᱟᱵᱚᱨᱮᱱ ᱟᱭᱢᱟ ᱟᱭᱢᱟ ᱵᱚᱭᱦᱟ ᱡᱮᱢᱚᱱ ᱱᱚᱣᱟ ᱧᱮᱞ ᱠᱟᱛᱮ ᱟᱨᱦᱚᱸ ᱠᱚ ᱵᱩᱡᱽ ᱛᱟᱵᱚᱱ ᱟᱵᱚᱣᱟᱜ ᱫᱷᱚᱨᱚᱢ ᱫᱚ ᱪᱮᱫ ᱠᱟᱱᱟ ᱟᱨ ᱚᱠᱟ ᱠᱷᱚᱡ ᱵᱚᱱ ᱦᱮᱡ ᱟᱠᱟᱱᱟ᱾ ᱱᱤᱭᱟᱹ ᱠᱚ ᱢᱮᱱ ᱠᱟᱛᱮ ᱜᱮ ᱱᱚᱣᱟ ᱪᱮᱱᱮᱞ ᱥᱮᱫ ᱠᱷᱚᱱ ᱢᱩᱪᱟᱹᱫ ᱡᱚᱦᱟᱨ, ᱟᱨᱦᱚᱸ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾